ᱡᱚᱦᱟᱨ ᱜᱮ ᱥᱟᱱᱟᱢ ᱠᱚ, ᱟᱹᱞᱤᱧ ᱞᱚᱵᱚ ᱦᱟᱸᱥᱫᱟ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱥᱳ ᱮᱠᱪᱩᱭᱮᱞ ᱨᱮ ᱡᱟᱦᱟᱸ ᱞᱮᱠᱟ ᱯᱳᱥᱴᱟᱨ ᱯᱮ ᱧᱮᱞ ᱠᱮᱜᱼᱟ, ᱦᱮᱸᱫᱮ ᱨᱤᱢᱤᱞ 2, ᱥᱴᱟᱭᱞᱤᱥ ᱥᱴᱟᱨ ᱞᱤᱢᱚᱱ ᱦᱮᱢᱵᱨᱚᱢ ᱨᱤᱱ ᱡᱟᱦᱟᱸ ᱜᱮ ᱯᱷᱮᱱ ᱦᱮᱱᱟᱜ ᱯᱮᱭᱟ, ᱟᱯᱮ ᱵᱟᱠᱷᱨᱟ ᱨᱟᱹᱥᱠᱟᱹ ᱠᱷᱚᱵᱚᱨ ᱢᱮᱱᱟᱜᱼᱟ᱾ ᱟᱨ ᱟᱹᱠᱤᱱᱟᱜ ᱟᱯᱠᱟᱢᱤᱝ ᱥᱮᱨᱮᱧ ᱠᱟᱱᱟ ᱱᱚᱣᱟ ᱫᱚ᱾ ᱟᱨ ᱱᱚᱣᱟ ᱯᱚᱨᱮ ᱟᱨ ᱢᱤᱫᱴᱟᱝ ᱤᱭᱩᱴᱩᱵᱽ ᱨᱮ ᱮᱵᱮᱞᱮᱵᱮᱞ ᱦᱚᱸ ᱛᱮᱦᱮᱧ ᱢᱤᱫᱴᱟᱝ ᱥᱮᱨᱮᱧ ᱦᱮᱱᱟᱜᱼᱟ, ᱚᱱᱟ ᱨᱮᱭᱟᱜ ᱟᱯᱰᱮᱴ ᱤᱧ ᱮᱢᱟ ᱯᱮᱭᱟ ᱟᱨ ᱵᱟᱹᱠᱤ ᱠᱤᱪᱷᱩ ᱥᱮᱨᱮᱧ ᱨᱮᱭᱟᱜ ᱮᱴᱟᱜ ᱟᱨᱴᱤᱥᱴ ᱠᱚᱣᱟᱜ᱾ ᱥᱳ ᱯᱷᱟᱨᱥᱴ ᱦᱮᱸᱫᱮ ᱨᱤᱢᱤᱞ ᱵᱤᱥᱚᱭ ᱵᱚᱱ ᱨᱚᱯᱚᱲᱟ, ᱦᱮᱸᱫᱮ ᱨᱤᱢᱤᱞ 2᱾ ᱦᱮᱸᱫᱮ ᱨᱤᱢᱤᱞ 2 ᱨᱮ ᱥᱴᱟᱨ ᱠᱟᱥᱴ ᱞᱮᱠᱟ ᱛᱮᱫᱚ ᱥᱴᱟᱭᱞᱤᱥ ᱥᱴᱟᱨ ᱞᱤᱢᱚᱱ ᱦᱮᱢᱵᱨᱚᱢ ᱟᱨ ᱡᱟᱦᱟᱸ ᱰᱮᱱᱥᱤᱝ ᱠᱩᱭᱤᱱ ᱠᱚ ᱢᱮᱛᱟᱭᱟ ᱫᱤᱯᱟ ᱥᱤᱝ, ᱟᱨ ᱩᱱᱠᱤᱱ ᱢᱮᱱᱟᱜ ᱠᱤᱱᱟ, ᱡᱟᱦᱟᱸ ᱠᱤ ᱢᱟᱲᱟᱝ ᱦᱚᱸ ᱥᱮᱨᱮᱧ ᱯᱮ ᱧᱮᱞ ᱟᱠᱟᱫ ᱛᱟᱹᱠᱤᱱᱟ ᱠᱤ ᱢᱟᱲᱟᱝ ᱡᱟᱦᱟᱸ ᱛᱤᱱᱟᱹᱜ ᱜᱮ ᱥᱮᱨᱮᱧ ᱦᱮᱡ ᱟᱠᱟᱱᱟ ᱟᱹᱠᱤᱱ ᱵᱟᱨ ᱦᱚᱲ ᱵᱷᱤᱛᱟᱹᱨ ᱨᱮ, ᱥᱳ ᱡᱚᱛᱚ ᱥᱮᱨᱮᱧ ᱜᱮ ᱦᱤᱴ ᱥᱮᱱ ᱟᱠᱟᱱᱟ, ᱡᱟᱦᱟᱸ ᱠᱤ 23 ᱥᱟᱞ ᱯᱚᱨᱮ 14 ᱢᱤᱞᱤᱭᱚᱱ ᱯᱟᱞᱮᱫ ᱱᱤᱛᱚᱝ ᱵᱷᱤᱭᱩ ᱥᱮᱱ ᱟᱠᱟᱱᱟ, ᱪᱮ 15 ᱢᱤᱞᱤᱭᱚᱱ᱾ ᱟᱹᱰᱤ ᱢᱟᱨᱟᱝ ᱢᱚᱛᱞᱚᱵ ᱥᱟᱠᱥᱮᱥᱯᱷᱩᱞ ᱥᱮᱨᱮᱧ ᱛᱟᱦᱮᱸ ᱞᱮᱱᱟ ᱚᱱᱟ ᱛᱟᱹᱠᱤᱱ᱾ ᱟᱨ ᱱᱚᱣᱟ ᱦᱚᱸ ᱚᱱᱠᱟᱜᱮ ᱦᱮᱸᱫᱮ ᱨᱤᱢᱤᱞ ᱯᱟᱨᱴ 2 ᱟᱹᱠᱤᱱᱟᱜ ᱜᱮ ᱦᱤᱡᱩᱜ ᱠᱟᱱᱟ᱾ ᱱᱚᱣᱟ ᱨᱮ ᱰᱟᱭᱨᱮᱠᱴᱚᱨ ᱦᱤᱥᱟᱹᱵ ᱛᱮ ᱦᱮᱱᱟᱜ ᱠᱤᱱᱟ ᱦᱚᱯᱚᱱ ᱫᱟ, ᱡᱟᱦᱟᱸ ᱠᱤ ᱤᱱᱰᱟᱥᱴᱨᱤ ᱨᱮ ᱟᱹᱰᱤ ᱵᱮᱥ ᱵᱮᱥ ᱥᱮᱨᱮᱧ ᱠᱤᱱ ᱮᱢ ᱟᱠᱟᱫᱼᱟ᱾ ᱟᱨ ᱯᱟᱨᱥᱚᱱᱟᱞ ᱤᱧ ᱯᱷᱮᱵᱟᱨᱮᱴ ᱰᱟᱭᱨᱮᱠᱴᱚᱨ ᱠᱟᱱᱟ, ᱡᱚᱛᱚ ᱵᱷᱤᱰᱤᱭᱳ ᱨᱮᱜᱮᱧ ᱞᱟᱹᱭ ᱟᱠᱟᱫᱼᱟ᱾ ᱟᱨ ᱛᱮᱦᱮᱧ ᱢᱤᱫᱴᱟᱝ ᱥᱮᱨᱮᱧ ᱦᱮᱡ ᱟᱠᱟᱱᱟ, ᱡᱟᱦᱟᱸ ᱞᱮᱠᱟ ᱯᱩᱭᱞᱩ ᱫᱩᱞᱟᱹᱲ, ᱚᱠᱚᱭ ᱠᱚ ᱵᱟᱯᱮ ᱧᱮᱞ ᱟᱠᱟᱫ ᱥᱮᱱ ᱠᱟᱛᱮ ᱧᱮᱞ ᱯᱮ, ᱟᱯᱰᱮᱴ ᱤᱧ ᱮᱢ ᱞᱮᱜᱼᱟ᱾ ᱟᱨ ᱚᱠᱚᱭ ᱠᱚ ᱟᱯᱰᱮᱴ ᱵᱟᱯᱮ ᱧᱟᱢ ᱟᱠᱟᱫ ᱥᱮᱱ ᱠᱟᱛᱮ ᱧᱮᱞ ᱯᱮ᱾ ᱟᱨ ᱱᱚᱣᱟ ᱥᱮᱨᱮᱧ ᱨᱮᱫᱚ ᱰᱟᱭᱨᱮᱠᱴᱚᱨ ᱟᱨ ᱠᱳᱨᱤᱭᱳᱜᱨᱟᱯᱷᱤ ᱠᱚᱱᱥᱮᱯᱴ ᱦᱚᱸ ᱟᱹᱠᱤᱱ ᱠᱤᱱ ᱫᱚᱦᱚ ᱟᱠᱟᱫᱼᱟ᱾ ᱥᱳ ᱟᱹᱰᱤ ᱵᱮᱥ ᱰᱟᱭᱨᱮᱠᱥᱚᱱ ᱠᱤᱱ ᱮᱢ ᱟᱠᱟᱫ ᱱᱚᱣᱟ ᱥᱮᱨᱮᱧ ᱨᱮᱦᱚᱸ᱾ ᱟᱨ ᱱᱮᱠᱥᱴ ᱛᱟᱦᱮᱱᱟ ᱰᱤᱳᱯᱤ᱾ ᱰᱤᱳᱯᱤ ᱫᱚ ᱠᱨᱤᱭᱮᱴᱤᱵᱷᱤᱴᱤ ᱵᱚᱱᱚ ᱥᱴᱩᱰᱤᱭᱳ, ᱵᱚᱱᱚ ᱫᱟ ᱛᱟᱹᱠᱤᱱ ᱜᱮᱠᱤᱱ ᱮᱢ ᱟᱠᱟᱫᱼᱟ᱾ ᱟᱨ ᱱᱚᱝᱠᱟ ᱦᱮᱱᱟᱜᱼᱟ ᱠᱤ ᱦᱚᱯᱚᱱ ᱫᱟ ᱟᱨ ᱵᱚᱱᱚ ᱫᱟ ᱡᱚᱠᱷᱚᱱ ᱟᱠᱚ ᱟᱹᱠᱤᱱ ᱢᱮᱥᱟ ᱠᱟᱛᱮ ᱢᱤᱫᱴᱟᱝ ᱥᱮᱨᱮᱧ ᱯᱨᱚᱡᱮᱠᱴ ᱠᱤᱱ ᱵᱮᱱᱟᱣᱟ, ᱛᱚ ᱚᱱᱟ ᱫᱚ ᱟᱹᱰᱤ ᱵᱷᱟᱹᱜᱤ ᱯᱨᱚᱡᱮᱠᱴ, ᱤᱱᱰᱟᱥᱴᱨᱤ ᱨᱮ ᱞᱮᱛᱟᱲ ᱜᱮ ᱦᱤᱴ ᱥᱮᱱ ᱟᱠᱟᱱᱟ᱾ ᱡᱟᱦᱟᱸ ᱛᱤᱱᱟᱹᱜ ᱛᱟᱭᱚᱢ ᱛᱟᱭᱚᱢ ᱟᱞᱵᱟᱢ ᱯᱮ ᱧᱮᱞᱟ ᱠᱤ ᱛᱤᱥ ᱦᱚᱸ ᱧᱮᱯᱮᱞ ᱵᱟᱝᱟ, ᱟᱨ ᱚᱱᱠᱟᱜᱮ ᱟᱹᱰᱤᱜᱟᱱ ᱥᱮᱨᱮᱧ, ᱥᱮᱸᱜᱮᱞ ᱞᱮᱠᱟ ᱠᱩᱲᱤ, ᱟᱹᱰᱤᱜᱟᱱ ᱥᱮᱨᱮᱧ ᱟᱹᱠᱤᱱ ᱠᱤᱱ ᱵᱮᱱᱟᱣ ᱟᱠᱟᱫᱼᱟ᱾ ᱥᱳ ᱟᱹᱠᱤᱱᱟᱜ ᱠᱚᱢᱵᱤᱱᱮᱥᱚᱱ ᱟᱹᱰᱤ ᱵᱮᱥ ᱢᱮᱱᱟᱜᱼᱟ᱾ ᱥᱳ ᱡᱚᱛᱚ ᱥᱮᱨᱮᱧ ᱦᱤᱴ ᱚᱱᱟ ᱵᱟᱠᱷᱨᱟ ᱛᱮ ᱥᱮᱱᱚᱜ ᱜᱮᱭᱟ᱾ ᱟᱨ ᱱᱮᱠᱥᱴ ᱛᱟᱦᱮᱸᱭᱮᱱᱟ ᱱᱚᱣᱟ ᱥᱮᱨᱮᱧ ᱨᱮ ᱯᱨᱚᱰᱭᱩᱥᱟᱨ᱾ ᱱᱚᱣᱟ ᱥᱮᱨᱮᱧ ᱫᱚᱠᱤᱱ ᱯᱨᱚᱰᱭᱩᱥ ᱟᱠᱟᱫᱼᱟ ᱥᱚᱧᱡᱚᱭ ᱦᱟᱸᱥᱫᱟᱜ ᱛᱤᱠᱤᱱ᱾ ᱟᱨ ᱢᱤᱭᱩᱡᱤᱠ ᱫᱚᱠᱤᱱ ᱮᱢ ᱟᱠᱟᱫᱼᱟ ᱪᱚᱱᱫᱚᱱ ᱵᱟᱥᱠᱮ ᱛᱤᱠᱤᱱ᱾ ᱟᱨ ᱞᱤᱨᱤᱠᱥ ᱫᱚ ᱦᱩᱭᱮᱱᱟ ᱩᱫᱚᱭ ᱦᱟᱸᱥᱫᱟᱜ ᱛᱤᱠᱤᱱ ᱠᱤᱱ ᱮᱢ ᱟᱠᱟᱫᱼᱟ᱾ ᱦᱳᱭ, ᱥᱤᱝᱜᱟᱨ ᱫᱚ ᱢᱮᱱᱟᱜ ᱠᱤᱱᱟ ᱨᱩᱯ ᱱᱟᱨᱟᱭᱚᱱ ᱟᱨ ᱨᱟᱱᱤ ᱛᱤᱠᱤᱱ᱾ ᱟᱨ ᱱᱚᱣᱟ ᱥᱮᱨᱮᱧ ᱨᱮ ᱢᱮᱠᱟᱯ ᱫᱚᱠᱤᱱ ᱮᱢ ᱟᱠᱟᱫᱼᱟ, ᱢᱮᱠᱟᱯ ᱡᱟᱦᱟᱸ ᱢᱮᱠᱟᱯ ᱟᱨᱴᱤᱥᱴ ᱠᱤᱱ ᱛᱟᱦᱮᱱᱟ, ᱩᱱᱠᱤᱱ ᱫᱚᱠᱚ ᱦᱩᱭᱩᱜ ᱠᱟᱱᱟ ᱜᱟᱡᱤ ᱵᱷᱟᱭ᱾ ᱡᱚᱛᱚ ᱞᱟᱜᱽᱵᱷᱟᱜᱽ ᱥᱟᱱᱛᱟᱲ ᱥᱮᱨᱮᱧ ᱨᱮ ᱟᱹᱠᱤᱱ ᱜᱮ ᱢᱮᱠᱟᱯ ᱠᱤᱱ ᱮᱢᱟ᱾ ᱟᱨ ᱢᱮᱱᱮᱡᱟᱨ ᱠᱤᱱ ᱛᱟᱦᱮᱸ ᱞᱮᱱᱟ ᱱᱚᱣᱟ ᱥᱮᱨᱮᱧ ᱨᱮ ᱢᱚᱱᱳᱨᱚᱧᱡᱚᱱ ᱦᱟᱸᱥᱫᱟ᱾ ᱱᱚᱣᱟ ᱥᱮᱨᱮᱧ ᱫᱚ ᱱᱟᱦᱟᱜ ᱨᱤᱞᱤᱡᱚᱜ ᱠᱟᱱᱟ ᱦᱤᱡᱩᱜ ᱠᱟᱱ ᱚᱜᱚᱥᱴ 25, ᱢᱚᱛᱞᱚᱵ ᱟᱨ ᱵᱟᱨ ᱯᱮ ᱫᱤᱱ ᱯᱚᱨᱮ᱾ ᱟᱨ ᱱᱚᱣᱟ ᱪᱮᱱᱮᱞ ᱨᱮᱭᱟᱜ ᱧᱩᱛᱩᱢ ᱫᱚ ᱦᱩᱭᱩᱜ ᱠᱟᱱᱟ, ᱡᱟᱦᱟᱸ ᱯᱨᱚᱰᱟᱠᱥᱚᱱ ᱦᱟᱣᱩᱥ ᱦᱮᱱᱟᱜ, ᱚᱱᱟ ᱫᱚ ᱦᱩᱭᱩᱜ ᱠᱟᱱᱟ ᱟᱭᱳ ᱫᱩᱞᱟᱹᱲ ᱥᱟᱱᱛᱟᱲᱤ ᱯᱨᱚᱰᱟᱠᱥᱚᱱ᱾ ᱞᱤᱝᱠ ᱱᱟᱦᱟᱜ ᱰᱤᱥᱠᱨᱤᱯᱥᱚᱱ ᱨᱮ ᱢᱮᱱᱟᱜᱼᱟ, ᱟᱨ ᱥᱮᱱ ᱠᱟᱛᱮ ᱥᱟᱵᱥᱠᱨᱟᱭᱤᱵ ᱠᱟᱜ ᱯᱮ ᱱᱟᱦᱟᱜ᱾ ᱟᱨ ᱢᱤᱫᱴᱟᱝ ᱜᱩᱰ ᱱᱤᱭᱩᱡᱽ ᱫᱚ ᱱᱚᱣᱟ ᱠᱟᱱᱟ ᱠᱤ ᱥᱴᱟᱭᱞᱤᱥ ᱥᱴᱟᱨ ᱟᱯᱮᱭᱤᱡ ᱯᱷᱮᱵᱟᱨᱮᱴ ᱦᱤᱨᱳ ᱞᱤᱢᱟᱱ ᱛᱤᱠᱤᱱᱟᱜ ᱵᱟᱨᱛᱷᱰᱮ 28 ᱨᱮ ᱯᱟᱲᱟᱜ ᱠᱟᱱᱟ ᱱᱟᱦᱟᱜ᱾ ᱟᱨ ᱟᱹᱠᱤᱱᱟᱜ ᱵᱟᱨᱛᱷᱰᱮ ᱥᱯᱮᱥᱟᱞ, ᱢᱚᱛᱞᱚᱵ ᱱᱚᱣᱟ ᱥᱮᱨᱮᱧ ᱧᱮᱞ ᱠᱟᱛᱮ ᱟᱯᱮ ᱥᱯᱮᱥᱟᱞ ᱯᱮ ᱵᱮᱱᱟᱣ ᱫᱟᱲᱮᱭᱟᱜᱼᱟ, ᱟᱯᱮ ᱟᱡ ᱥᱟᱞᱟᱜ ᱫᱩᱞᱟᱹᱲ ᱯᱮ ᱦᱟᱹᱴᱤᱧ ᱫᱟᱲᱮᱭᱟᱜᱼᱟ᱾ So wish you happy birthday, Liman, advance. So I hope ᱠᱤ ᱜᱮᱞᱵᱟᱨ ᱯᱮ ᱥᱮᱨᱮᱧ ᱞᱮᱠᱟ ᱱᱚᱣᱟ ᱦᱚᱸ ᱟᱹᱰᱤ ᱢᱟᱨᱟᱝ ᱦᱤᱴ ᱥᱮᱱᱚᱜ ᱢᱟᱛᱟᱢ᱾ ᱟᱨ ᱞᱤᱢᱟᱱ ᱛᱤᱠᱤᱱᱟᱜ ᱱᱤᱛᱚᱝ ᱡᱟᱦᱟᱸ ᱮᱵᱮᱞᱮᱵᱮᱞ ᱢᱮᱱᱟᱜᱼᱟ ᱤᱭᱩᱴᱩᱵᱽ ᱪᱮᱱᱮᱞ ᱨᱮ, ᱛᱮᱦᱮᱧ ᱜᱮ ᱥᱚᱝ ᱦᱮᱡ ᱟᱠᱟᱱᱟ, ᱟᱹᱰᱤ ᱵᱷᱟᱹᱜᱤ ᱥᱮᱨᱮᱧ ᱠᱟᱱᱟ, ᱟᱢ ᱦᱚᱸᱢ ᱦᱟᱨᱟ ᱵᱩᱨᱩᱭᱮᱱᱟ, ᱪᱮ ᱟᱢ, ᱥᱚᱨᱤ, ᱟᱢ ᱦᱚᱸ ᱦᱟᱨᱟ ᱡᱩᱣᱟᱹᱱ ᱮᱱᱟᱢ᱾ ᱟᱢ ᱦᱚᱸᱢ ᱦᱟᱨᱟ ᱡᱩᱣᱟᱹᱱ ᱮᱱᱟ, ᱮ ᱠᱩᱲᱤ ᱨᱮ, ᱤᱧ ᱦᱚᱸᱧ ᱦᱟᱨᱟ ᱨᱟᱛᱟᱭᱮᱱᱟ᱾ ᱟᱢ ᱦᱚᱸᱢ ᱦᱟᱨᱟ ᱯᱟᱠᱚᱲᱮᱱᱟ, ᱮ ᱠᱚᱲᱟ ᱨᱮ᱾ ᱟᱨ ᱚᱱᱟ ᱥᱮᱨᱮᱧ ᱦᱚᱸ ᱞᱤᱝᱠ ᱱᱟᱦᱟᱜ ᱞᱟᱛᱟᱨ ᱨᱤᱧ ᱫᱚᱦᱚ ᱟᱠᱟᱫᱼᱟ᱾ ᱞᱤᱢᱟᱱ, ᱥᱴᱟᱨ ᱠᱟᱥᱴ ᱨᱮᱫᱚ ᱞᱤᱢᱟᱱ ᱜᱮ ᱦᱮᱱᱟᱜ ᱠᱤᱱᱟ, ᱟᱨ ᱛᱟᱱᱟᱭᱟ ᱢᱮᱱᱛᱮ ᱢᱤᱫᱴᱟᱝ ᱯᱟᱞᱮᱫ ᱱᱟᱣᱟ ᱦᱤᱨᱳᱭᱤᱱ ᱠᱟᱱᱟ ᱠᱤᱱ᱾ ᱥᱳ ᱟᱹᱰᱤ ᱵᱷᱟᱹᱜᱤ ᱜᱮᱠᱤᱱ ᱠᱟᱹᱢᱤ ᱟᱠᱟᱫᱼᱟ, ᱟᱯᱮ ᱢᱤᱫ ᱫᱷᱟᱣ ᱥᱮᱱ ᱠᱟᱛᱮ ᱧᱮᱞ ᱯᱮ᱾ ᱟᱨ ᱱᱮᱠᱥᱴ ᱟᱯᱠᱟᱢᱤᱝ ᱥᱮᱨᱮᱧ ᱫᱚ ᱦᱩᱭᱩᱜ ᱠᱟᱱᱟ, ᱱᱚᱣᱟ ᱥᱮᱨᱮᱧ ᱨᱮᱭᱟᱜ ᱧᱩᱛᱩᱢ ᱫᱚ ᱦᱩᱭᱩᱜ ᱠᱟᱱᱟ ᱡᱩᱣᱟᱹᱱ ᱢᱚᱱᱮ᱾ ᱢᱚᱱᱮ ᱤᱧᱟᱹᱜ ᱪᱤᱠᱟᱹᱧ ᱫᱟᱢᱟᱱᱟ᱾ ᱡᱩᱣᱟᱹᱱ ᱵᱮᱲᱟ ᱨᱮ, ᱡᱩᱣᱟᱹᱱ ᱢᱚᱱᱮ ᱛᱟᱦᱟᱸ ᱨᱮ ᱫᱟ, ᱛᱟᱦᱟᱸ ᱨᱮ ᱫᱟ ᱜᱚᱫᱚᱜᱼᱟ᱾ ᱡᱩᱣᱟᱹᱱ ᱢᱚᱱᱮ ᱛᱟᱣᱟ ᱛᱟᱹᱯᱤᱧ, ᱛᱟᱣᱟ ᱛᱟᱹᱯᱤᱧ ᱜᱚᱫᱚᱜᱼᱟ᱾ ᱥᱴᱟᱨ ᱠᱟᱥᱴ ᱨᱮᱫᱚ ᱦᱩᱭᱩᱜ ᱠᱟᱱᱟ ᱠᱤᱱ ᱯᱨᱤᱱᱥ ᱟᱨ ᱥᱟᱞᱤᱱᱤ᱾ ᱥᱳ ᱱᱤᱛᱚᱝ ᱦᱮᱱᱰᱥᱟᱢ ᱦᱤᱨᱳ ᱵᱷᱤᱛᱨᱤ ᱨᱮ ᱯᱨᱤᱱᱥ ᱜᱮ ᱢᱮᱱᱟᱭᱟ᱾ ᱥᱳ ᱟᱹᱰᱤ ᱵᱮᱥ ᱥᱮᱨᱮᱧ ᱱᱤᱛᱚᱝ ᱠᱤᱱ ᱠᱚᱨᱟᱣᱮᱫᱼᱟ᱾ ᱟᱨ ᱱᱚᱣᱟ ᱥᱮᱨᱮᱧ ᱫᱚ ᱠᱳᱨᱤᱭᱳᱜᱨᱟᱯᱷᱟᱨ ᱟᱨ ᱰᱟᱭᱨᱮᱠᱴᱚᱨ ᱠᱤᱱ ᱮᱢ ᱠᱟᱜᱼᱟ ᱵᱤᱥᱟᱞ ᱯᱟᱛᱨᱚ ᱯᱟᱞᱮᱫ ᱛᱟᱹᱠᱤᱱ ᱧᱩᱛᱩᱢ᱾ ᱥᱳ ᱟᱹᱰᱤ ᱵᱮᱥ, ᱱᱩᱠᱤᱱ ᱫᱚ ᱱᱮᱥᱱᱟᱞ ᱞᱮᱵᱮᱞ ᱨᱮᱦᱚᱸ ᱥᱮᱱ ᱠᱟᱛᱮ ᱟᱹᱰᱤᱜᱟᱱ ᱠᱤ ᱡᱟᱦᱟᱸ ᱨᱤᱭᱟᱞᱤᱴᱤ ᱥᱳ ᱠᱚᱨᱮ ᱦᱚᱸᱠᱤᱱ ᱥᱮᱱ ᱟᱠᱟᱱᱟ᱾ ᱛᱚ ᱱᱟᱣᱟ ᱜᱮ ᱠᱤᱱ ᱠᱚᱨᱟᱣᱮᱫᱼᱟ᱾ ᱛᱚ ᱵᱷᱟᱹᱜᱤ ᱜᱮᱭᱟ, ᱥᱟᱯᱳᱨᱴ ᱱᱤᱦᱟᱹᱛᱤ ᱮᱢ ᱫᱚᱨᱠᱟᱨ᱾ ᱯᱨᱚᱰᱭᱩᱥᱟᱨ ᱫᱚ ᱢᱮᱱᱟᱜ ᱠᱤᱱᱟ ᱞᱚᱢᱵᱳᱫᱚᱨ ᱢᱟᱨᱰᱤ ᱛᱟᱹᱠᱤᱱ᱾ ᱟᱨ ᱯᱨᱚᱰᱟᱠᱥᱚᱱ ᱧᱩᱛᱩᱢ ᱫᱚ ᱦᱩᱭᱩᱜ ᱠᱟᱱᱟ ᱡᱤᱮᱞ ᱡᱩᱢᱤᱫ ᱯᱨᱚᱰᱟᱠᱥᱚᱱ᱾ ᱥᱳ ᱚᱱᱟ ᱦᱚᱸ ᱱᱟᱜ ᱞᱤᱝᱠ ᱱᱟᱜ ᱰᱤᱥᱠᱨᱤᱯᱥᱚᱱ ᱨᱮ ᱦᱮᱱᱟᱜᱼᱟ᱾ ᱯᱨᱳᱢᱳ ᱚᱞᱨᱮᱰᱤ ᱦᱮᱡ ᱟᱠᱟᱱᱟ, ᱥᱮᱱ ᱠᱟᱛᱮ ᱧᱮᱞ ᱯᱮ᱾ ᱟᱨ ᱪᱮᱱᱮᱞ ᱥᱟᱵᱥᱠᱨᱟᱭᱤᱵ ᱠᱟᱜ ᱯᱮ, ᱯᱷᱩᱞ ᱥᱚᱝ ᱣᱮᱴ ᱠᱟᱜ ᱯᱮ᱾ ᱥᱳ ᱱᱮᱠᱥᱴ ᱠᱟᱛᱷᱟ ᱫᱷᱚᱨᱚᱧ ᱞᱟᱹᱭᱟ, ᱟᱨ ᱯᱩᱭᱞᱩ ᱫᱩᱞᱟᱹᱲ ᱢᱟ ᱦᱮᱡ ᱟᱠᱟᱱᱟ, ᱚᱱᱟ ᱨᱮᱭᱟᱜ ᱞᱤᱝᱠ ᱦᱚᱸ ᱱᱟᱜ ᱰᱤᱥᱠᱨᱤᱯᱥᱚᱱ ᱨᱮ ᱢᱮᱱᱟᱜᱼᱟ, ᱧᱮᱞ ᱯᱮ ᱥᱮᱱ ᱠᱟᱛᱮ᱾ ᱟᱨ ᱛᱟᱯᱚᱨᱮ ᱛᱟᱦᱮᱸᱭᱮᱱᱟ ᱵᱟᱯᱤ ᱟᱨ ᱵᱟᱯᱤ ᱠᱟᱞᱟᱥ ᱟᱨ ᱯᱩᱥᱯᱟ ᱛᱤᱠᱤᱱᱟᱜ ᱢᱤᱫᱴᱟᱝ ᱥᱮᱨᱮᱧ ᱦᱮᱡ ᱟᱠᱟᱱᱟ, ᱚᱱᱟ ᱨᱮᱭᱟᱜ ᱞᱤᱝᱠ ᱦᱚᱸ ᱱᱟᱜ ᱰᱤᱥᱠᱨᱤᱯᱥᱚᱱ ᱨᱮ ᱢᱮᱱᱟᱜᱼᱟ᱾ 5 ᱥᱮᱨᱢᱟ ᱢᱟᱲᱟᱝ ᱯᱤᱞᱠᱟᱹ ᱢᱟᱜ ᱢᱚᱬᱮ ᱨᱮ, ᱚᱠᱨᱟᱲ ᱞᱮ ᱟᱞᱟᱝ ᱪᱮᱛᱟᱱ ᱴᱚᱞᱟ ᱜᱚᱥᱟᱲᱮ ᱨᱮ, 5 ᱥᱮᱨᱢᱟ ᱢᱟᱲᱟᱝ᱾ ᱥᱳ ᱱᱚᱣᱟ ᱜᱮ ᱛᱟᱦᱮᱸ ᱞᱮᱱᱟ ᱛᱮᱦᱮᱧᱟᱜ ᱟᱯᱰᱮᱴ᱾ ᱟᱨ ᱵᱟᱦᱨᱮ ᱢᱟ ᱫᱟᱜᱮ, ᱚᱱᱟ ᱠᱷᱟᱹᱛᱤᱨ ᱤᱱᱰᱳᱨ ᱨᱤᱧ ᱥᱩᱴ ᱮᱜᱼᱟ᱾ ᱟᱨ ᱞᱚᱜᱚᱱ ᱞᱚᱜᱚᱱ ᱛᱮ ᱟᱨ ᱟᱯᱰᱮᱴ ᱞᱚᱜᱚᱱ ᱮᱢ ᱵᱟᱠᱷᱨᱟ ᱛᱮ᱾ ᱥᱳ ᱟᱨᱦᱚᱸ ᱡᱩᱫᱤ ᱛᱚᱛᱷᱟᱯᱤ ᱢᱟᱲᱟᱝ ᱟᱯᱰᱮᱴ ᱵᱷᱤᱰᱤᱭᱳ ᱠᱩᱥᱤᱭᱟᱜ ᱛᱟᱦᱮᱱ ᱠᱚ ᱦᱚᱲ, ᱛᱚ ᱱᱚᱣᱟ ᱦᱚᱸ ᱚᱱᱠᱟ ᱜᱮ ᱠᱩᱥᱤᱭᱟᱜ ᱯᱮ᱾ ᱟᱯᱰᱮᱴ ᱜᱮ ᱮᱢ ᱢᱟᱨᱟᱝ ᱠᱟᱛᱷᱟ ᱠᱟᱱᱟ, ᱚᱠᱟ ᱴᱷᱮᱱᱤᱧ ᱥᱩᱴ ᱮᱜᱼᱟ ᱚᱱᱟ ᱫᱚ ᱵᱟᱝᱟ᱾ ᱵᱟᱴ ᱮᱱᱛᱮ ᱨᱮᱦᱚᱸ ᱫᱷᱚᱨᱚ ᱯᱮ ᱠᱩᱥᱤᱭᱟᱜ ᱠᱟᱱᱟ ᱠᱟᱹᱴᱤᱡ ᱜᱟᱱ ᱨᱮᱦᱚᱸ, ᱮᱱᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱱᱚᱣᱟ ᱪᱮᱱᱮᱞ᱾ ᱟᱨ ᱵᱞᱚᱜ ᱚᱠᱚᱭ ᱧᱮᱞ ᱯᱮ ᱦᱤᱡᱩᱜ ᱠᱟᱱᱟ ᱤᱧᱟᱹᱜ ᱪᱮᱱᱮᱞ ᱛᱮ, ᱜᱟᱯᱟ ᱱᱟᱦᱟᱜ ᱢᱤᱫᱴᱟᱝ ᱤᱢᱯᱚᱨᱴᱮᱱᱴ ᱵᱞᱚᱜ ᱵᱷᱤᱰᱤᱭᱳ ᱦᱤᱡᱩᱜ ᱞᱟᱹᱜᱤᱫ ᱛᱤᱧ, ᱚᱱᱟ ᱦᱚᱸ ᱱᱟᱦᱟᱜ ᱧᱮᱞ ᱯᱮ, ᱜᱟᱯᱟ ᱥᱮᱛᱟᱜ ᱨᱮ ᱱᱟᱦᱟᱜ ᱤᱧ ᱟᱯᱞᱳᱰᱟ᱾ ᱟᱨ ᱡᱟᱦᱟᱸ ᱛᱤᱱᱟᱹᱜ ᱥᱮᱨᱮᱧ ᱨᱮᱭᱟᱜ ᱧᱩᱛᱩᱢᱤᱧ ᱞᱟᱹᱭ ᱠᱮᱫᱼᱟ, ᱱᱤᱦᱟᱹᱛᱤ ᱪᱮᱠ ᱟᱣᱩᱴ ᱯᱮ᱾ ᱟᱨ ᱦᱮᱸᱫᱮ ᱨᱤᱢᱤᱞ ᱯᱟᱨᱴ 2 ᱵᱟᱠᱷᱨᱟ ᱛᱮ ᱣᱮᱴ ᱯᱮ ᱥᱮᱱ ᱠᱟᱛᱮ ᱟᱠᱚᱣᱟᱜ ᱪᱮᱱᱮᱞ ᱨᱮ᱾ ᱟᱨ ᱤᱱᱟᱹᱜ ᱜᱮ᱾ ᱥᱳ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱵᱟᱠᱷᱨᱟ ᱛᱮ᱾ ᱥᱳ thank you, ᱵᱟᱭ᱾